ᱡᱮ ᱠᱚᱲᱟ ᱠᱩᱲᱤ ᱵᱟᱯᱞᱟ ᱠᱟᱛᱮ, ᱜᱤᱫᱽᱨᱟᱹ ᱵᱟᱹᱜᱤ ᱠᱟᱛᱮ ᱪᱮᱫᱟᱜ ᱠᱚ ᱡᱟᱶᱟᱭ ᱵᱟᱯᱞᱟᱜ ᱠᱟᱱᱟ, ᱤᱱᱟᱹᱜᱮ ᱠᱷᱟᱹᱞᱤ ᱠᱩᱞᱤ ᱵᱟᱜᱮᱞᱟ ᱠᱚ᱾ ᱟᱢᱟᱜ ᱵᱷᱤᱰᱤᱭᱳ ᱤᱧ ᱧᱮᱞᱮᱜᱼᱟ, ᱛᱚ ᱤᱱᱟᱹ ᱨᱮᱜᱮᱧ ᱵᱟᱲᱟᱭ ᱧᱟᱢᱟ ᱡᱮ ᱪᱮᱫ ᱪᱤᱠᱟᱹ ᱠᱚ ᱵᱟᱯᱞᱟᱜ ᱠᱟᱱᱟ ᱜᱤᱫᱽᱨᱟᱹ ᱵᱟᱹᱜᱤ ᱠᱟᱛᱮ᱾ ᱟᱹᱰᱤᱜᱟᱱ ᱠᱩᱲᱤᱧ ᱧᱮᱞ ᱟᱠᱟᱫ ᱠᱚᱣᱟ, ᱜᱤᱫᱽᱨᱟᱹ ᱵᱟᱹᱜᱤ ᱠᱟᱛᱮ ᱠᱚ ᱡᱟᱶᱟᱭ ᱵᱟᱹᱜᱤᱭᱟᱠᱚ ᱠᱟᱱᱟ᱾ ᱱᱤᱭᱟᱹ ᱯᱚᱨᱮ ᱜᱤᱫᱽᱨᱟᱹ ᱢᱟ ᱡᱟᱦᱟᱱ ᱡᱮ ᱱᱮᱛᱟᱨ ᱠᱩᱲᱤ ᱢᱤᱫᱴᱮᱱ ᱜᱤᱫᱽᱨᱟᱹ ᱛᱟᱦᱮᱱ ᱛᱩᱞᱩᱡ ᱪᱮᱫᱟᱜ ᱱᱮᱛᱟᱨ ᱠᱚ ᱡᱟᱶᱟᱭᱚᱜ ᱠᱟᱱᱟ? ᱛᱚ ᱱᱩᱭ ᱵᱤᱴᱤ ᱜᱤᱫᱽᱨᱟᱹ ᱥᱮ ᱠᱩᱲᱤ ᱜᱤᱫᱽᱨᱟᱹ ᱱᱤᱭᱟᱹ ᱠᱟᱛᱷᱟ ᱫᱚ ᱱᱚᱝᱠᱟᱱ ᱞᱮᱠᱟ ᱪᱤᱠᱟᱹᱭᱮᱱᱟ, ᱪᱮᱫᱟᱜ ᱥᱮ ᱱᱮᱛᱟᱨ ᱠᱩᱲᱤ ᱜᱤᱫᱽᱨᱟᱹ ᱢᱟ ᱦᱟᱨᱟ ᱜᱚᱫᱚᱜ ᱥᱟᱶ ᱛᱮᱠᱚ ᱡᱟᱶᱟᱭᱚᱜ ᱠᱟᱱᱟ ᱠᱚ, ᱦᱟᱨᱟ ᱜᱚᱫᱚᱜ ᱥᱟᱶ ᱛᱮᱠᱚ ᱫᱩᱞᱟᱹᱲ ᱫᱟ᱾ ᱢᱟᱱᱮ 18 ᱵᱚᱭᱮᱥ ᱵᱟᱝ ᱦᱩᱭ ᱠᱟᱱ ᱛᱟᱭ ᱨᱮᱦᱚᱸ, ᱢᱟᱱᱮ 14-15 ᱥᱟᱞ ᱨᱮᱜᱮ ᱫᱩᱞᱟᱹᱲ ᱫᱟ᱾ ᱟᱨ ᱫᱩᱞᱟᱹᱲ ᱠᱟᱛᱮ ᱩᱱᱤ ᱫᱚ ᱥᱤᱨᱤᱯ ᱢᱤᱫᱴᱮᱱ ᱜᱮ ᱧᱮᱞ ᱠᱟᱜ ᱠᱟᱱᱟ, ᱚᱞᱚᱜ ᱢᱟ ᱵᱟᱭ ᱚᱞᱚᱜ ᱯᱟᱲᱦᱟᱜ, ᱠᱷᱟᱹᱞᱤ ᱪᱮᱫ ᱪᱤᱠᱟᱹᱭᱟ, ᱢᱤᱫᱴᱮᱱ ᱠᱚᱲᱟ ᱠᱷᱟᱹᱛᱤᱨ ᱜᱟᱞᱢᱟᱨᱟᱣ ᱠᱷᱟᱹᱛᱤᱨ ᱛᱮ ᱩᱱᱠᱩ ᱚᱲᱟᱜ ᱪᱟᱞᱟᱜᱼᱟ, ᱡᱟᱶᱟᱭᱚᱜᱼᱟᱭ᱾ ᱟᱨ ᱡᱟᱶᱟᱭ ᱠᱟᱛᱮ ᱫᱩᱱᱤᱭᱟᱹ ᱢᱟ ᱵᱟᱭ ᱧᱮᱞ ᱠᱟᱜ ᱡᱮ ᱛᱤᱱᱟᱹᱜ ᱤᱱᱡᱚᱭ ᱥᱮ ᱪᱮᱫ ᱞᱮᱠᱟᱱᱟ, ᱪᱮᱫ ᱞᱮᱠᱟ ᱵᱟᱝᱟ᱾ ᱥᱤᱫᱷᱟᱹ ᱦᱟᱨᱟᱭᱮᱱᱟᱭ, ᱵᱩᱨᱩᱭᱮᱱᱟᱭ, ᱥᱤᱨᱤᱯ ᱢᱤᱫᱴᱮᱱ ᱠᱚᱲᱟ ᱴᱷᱮᱱ ᱡᱟᱶᱟᱭᱮᱱᱟ᱾ ᱟᱨ ᱩᱱᱤ ᱠᱩᱲᱤ ᱜᱤᱫᱽᱨᱟᱹ ᱫᱚ ᱡᱟᱶᱟᱭ ᱚᱲᱟᱜ ᱠᱷᱚᱱ ᱜᱮ ᱢᱟᱱᱮ ᱧᱮᱞ ᱪᱮᱫᱟ ᱪᱮᱫ ᱞᱮᱠᱟ, ᱪᱮᱫ ᱞᱮᱠᱟ ᱠᱤᱪᱷᱩ ᱠᱤᱪᱷᱩ ᱦᱟᱨᱟ ᱤᱫᱤᱜᱼᱟ᱾ ᱛᱚ ᱧᱮᱞ ᱪᱮᱫᱟᱭ ᱵᱚᱞᱮ ᱱᱚᱝᱠᱟ ᱱᱚᱝᱠᱟ ᱠᱟᱱᱟ, ᱩᱱᱤ ᱠᱩᱲᱤ ᱫᱚ ᱡᱟᱶᱟᱭᱚᱜ ᱜᱮᱭᱟ ᱡᱟᱹᱨᱩᱲ ᱢᱤᱫ ᱫᱤᱱ ᱫᱚ᱾ ᱪᱮᱫᱟᱜ ᱥᱮ ᱢᱤᱫᱴᱮᱡ ᱠᱟᱹᱴᱤᱡ ᱜᱤᱫᱽᱨᱟᱹ ᱫᱚ ᱡᱩᱫᱤ ᱢᱟᱱᱮ ᱵᱟᱭ ᱵᱩᱡᱷᱟᱹᱣ ᱠᱟᱜ ᱠᱷᱟᱱ ᱠᱷᱟᱹᱞᱤ ᱠᱩᱞᱦᱤ ᱠᱚᱨᱮ ᱜᱟᱛᱮ ᱵᱟᱲᱟᱜᱼᱟ, ᱦᱟᱨᱟ ᱵᱩᱨᱩ ᱞᱮᱱᱠᱷᱟᱱ ᱵᱟᱨᱦᱮ ᱪᱟᱞᱟᱜᱼᱟ᱾ ᱛᱚ ᱚᱱᱠᱟ ᱜᱮ ᱠᱟᱹᱴᱤᱡ ᱠᱩᱲᱤ ᱜᱤᱫᱽᱨᱟᱹ ᱦᱚᱸ ᱢᱤᱫᱴᱮᱡ ᱠᱚᱲᱟ ᱨᱮ ᱡᱟᱶᱟᱭ ᱠᱟᱛᱮ ᱫᱚ ᱢᱚᱱᱮ ᱫᱚ ᱵᱟᱝ ᱯᱩᱨᱩᱱᱚᱜ ᱛᱟᱠᱚᱣᱟ, ᱚᱱᱟ ᱠᱷᱟᱹᱛᱤᱨ ᱜᱤᱫᱽᱨᱟᱹ ᱠᱚᱫᱚ ᱠᱚ ᱵᱟᱹᱜᱤᱭᱟᱠᱚ ᱠᱟᱱᱟ᱾ ᱟᱨ ᱡᱟᱦᱟᱸᱭ ᱠᱩᱲᱤ ᱫᱟᱬᱟ ᱢᱚᱠᱚᱧ ᱠᱟᱱ, ᱩᱱᱤ ᱠᱩᱲᱤ ᱫᱚ ᱢᱤᱫᱴᱷᱮᱡ ᱡᱟᱶᱟᱭ ᱠᱟᱛᱮ ᱫᱚ ᱛᱤᱥ ᱜᱮ ᱫᱩᱵᱟᱨᱟ ᱫᱚ ᱵᱟᱭ ᱡᱟᱶᱟᱭᱚᱜᱼᱟ᱾ ᱟᱨ ᱱᱚᱣᱟ ᱫᱚ ᱢᱤᱫᱴᱮᱡ ᱥᱟᱹᱨᱤ ᱠᱟᱛᱷᱟ ᱠᱟᱱᱟ ᱵᱚᱭᱦᱟ᱾ ᱠᱟᱹᱴᱤᱡ ᱠᱟᱹᱴᱤᱡ ᱠᱩᱲᱤ ᱢᱟᱠᱚ ᱡᱟᱶᱟᱭᱚᱜ ᱠᱟᱱ ᱦᱟᱸᱰᱮ ᱱᱟᱰᱮ, ᱚᱱᱟ ᱤᱭᱠᱷᱟᱹᱛᱮ ᱠᱟᱹᱴᱤᱡ ᱨᱮ ᱛᱷᱚᱲᱟ ᱫᱤᱱ ᱨᱮ ᱡᱟᱶᱟᱭᱮᱱᱟ ᱠᱟᱹᱴᱤᱡ ᱠᱩᱲᱤ, ᱛᱚ ᱩᱱᱤ ᱫᱚ ᱚᱸᱰᱮ ᱫᱚ ᱛᱷᱚᱲᱟᱭ ᱛᱟᱦᱮᱸ ᱫᱟᱲᱮᱭᱟᱜᱼᱟ, ᱦᱟᱸᱰᱮ ᱱᱟᱰᱮ ᱫᱟᱬᱟ ᱵᱟᱲᱟᱭᱟ᱾ ᱛᱚ ᱱᱤᱭᱟᱹ ᱠᱟᱛᱷᱟ ᱥᱤᱢᱯᱮᱞ ᱠᱟᱛᱷᱟ ᱠᱟᱱᱟ᱾ ᱟᱨ ᱱᱮᱛᱟᱨ ᱠᱩᱲᱤ ᱢᱟ ᱵᱟᱲᱟᱭ ᱜᱮᱭᱟ ᱯᱮ, ᱦᱟᱨᱟ ᱜᱚᱫᱚᱜ ᱥᱟᱶ ᱛᱮᱜᱮ ᱠᱚ ᱡᱟᱶᱟᱭᱚᱜ ᱠᱟᱱ, ᱟᱨ ᱢᱚᱱᱮ ᱢᱟ ᱵᱟᱝ ᱫᱟᱬᱟ ᱢᱚᱠᱚᱧ ᱠᱚᱜ ᱛᱟᱭ, ᱢᱚᱱᱮ ᱢᱟ ᱵᱟᱝ ᱯᱩᱨᱩᱱᱚᱜ ᱛᱟᱭ ᱢᱤᱫᱴᱮᱡ ᱡᱟᱶᱟᱭ ᱛᱮ, ᱯᱚᱨᱮ ᱫᱚ ᱪᱮᱠᱟ ᱯᱩᱨᱩᱱᱚᱜ ᱛᱟᱭᱟ? ᱪᱮᱫᱟᱜ ᱥᱮ ᱩᱱᱤ ᱢᱟ ᱱᱮᱜᱼᱮ ᱜᱮ ᱦᱟᱨᱟ ᱜᱚᱫ ᱠᱟᱱ᱾ ᱟᱨ ᱠᱤᱪᱷᱩ ᱠᱤᱪᱷᱩ ᱞᱟᱹᱴᱩ ᱞᱟᱹᱴᱩ ᱠᱩᱲᱤ ᱢᱟᱯᱮ ᱵᱟᱲᱟᱭ ᱜᱮᱭᱟ, ᱩᱱᱠᱩ ᱠᱚ ᱫᱟᱬᱟ ᱵᱷᱟᱜᱟᱣ ᱠᱟᱱ, ᱟᱨ ᱩᱱᱠᱩ ᱡᱩᱫᱤ ᱠᱚ ᱡᱟᱶᱟᱭ ᱞᱮᱱᱠᱷᱟᱱ ᱚᱸᱰᱮ ᱠᱚ ᱛᱟᱦᱮᱸ ᱩᱛᱟᱹᱨᱚᱜᱼᱟ᱾ ᱛᱚ ᱱᱚᱣᱟ ᱠᱟᱛᱷᱟ ᱛᱮ ᱡᱟᱦᱟᱸ ᱠᱚᱯᱮ ᱨᱟᱸᱜᱟᱣ ᱞᱮᱱᱠᱷᱟᱱ ᱢᱤᱫᱴᱮᱱ ᱵᱚᱭᱦᱟ ᱢᱮᱱ ᱠᱟᱛᱮ ᱯᱮ ᱤᱠᱟᱹᱧᱟ, ᱥᱤᱨᱤᱯ ᱢᱤᱫᱴᱮᱱ ᱵᱤᱴᱤ ᱜᱤᱫᱽᱨᱟᱹ ᱱᱚᱣᱟᱧ ᱨᱤᱯᱞᱟᱭ ᱮᱢᱟ ᱫᱮᱭᱟ᱾ ᱛᱚ ᱟᱢ ᱱᱤᱭᱟᱹ ᱵᱷᱤᱰᱤᱭᱳ ᱧᱮᱞ ᱠᱟᱛᱮ ᱛᱷᱚᱲᱟ ᱜᱟᱱ ᱵᱩᱡᱷᱟᱹᱣ ᱢᱮ᱾ ᱛᱚ ᱢᱟ ᱛᱚᱵᱮ ᱤᱧ ᱥᱮᱫ ᱠᱷᱚᱱ᱾